ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱨᱮ ᱢᱮᱱᱟᱜ ᱚᱢᱚᱨᱫᱟ ᱮᱭᱟᱨ ᱥᱴᱨᱤᱯ ᱥᱮᱫᱟᱭ ᱤᱝᱨᱮᱡᱽ ᱠᱚ ᱧᱤᱨ ᱵᱟᱹᱜᱤ ᱦᱚᱴᱚᱣᱟᱜ ᱛᱟᱭᱚᱢ ᱠᱷᱚᱱ ᱟᱹᱫᱤᱵᱟᱹᱥᱤ ᱠᱚᱣᱟᱜ ᱫᱚᱠᱷᱚᱞ ᱨᱮᱜᱮ ᱢᱮᱱᱟᱜᱼᱟ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱛᱟᱭᱚᱢ ᱟᱨᱦᱚᱸ ᱫᱚᱦᱲᱟ ᱛᱮ ᱮᱭᱟᱨ ᱥᱴᱨᱤᱯ ᱵᱮᱱᱟᱣ ᱨᱮᱱᱟᱜ ᱥᱟᱥᱟᱝ ᱠᱟᱴᱟ ᱪᱷᱟᱹᱛᱤᱠ ᱠᱚ ᱠᱩᱠᱢᱩ ᱠᱚ ᱧᱮᱞ ᱠᱮᱫᱼᱟ᱾ ᱱᱚᱣᱟ ᱤᱫᱤ ᱠᱟᱛᱮ ᱟᱵᱚᱭᱤᱡ ᱠᱷᱮᱨᱣᱟᱲ ᱜᱟᱬᱟ ᱨᱤᱱᱤᱡ ᱟᱹᱫᱤᱵᱟᱹᱥᱤ ᱵᱮᱯᱟᱨ ᱢᱚᱱᱛᱨᱤ ᱢᱟᱹᱱ ᱵᱤᱥᱣᱮᱥᱚᱨ ᱴᱩᱰᱩ ᱜᱚᱢᱠᱮ ᱛᱤᱠᱤᱱ ᱢᱟᱹᱦᱤᱛ 16 ᱥᱮᱯᱴᱮᱢᱵᱚᱨ ᱦᱤᱞᱚᱜ ᱪᱷᱟᱹᱛᱤᱠ ᱠᱚ ᱛᱩᱞᱩᱡ ᱦᱮᱡ ᱠᱟᱛᱮ ᱮᱭᱟᱨ ᱥᱴᱨᱤᱯ ᱞᱟᱹᱜᱤᱫ ᱠᱚ ᱥᱟᱹᱠᱷᱤ ᱥᱚᱵᱷᱟ ᱠᱮᱫᱼᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱡᱟᱦᱟᱸᱭ ᱟᱹᱫᱤᱵᱟᱹᱥᱤ ᱠᱚᱣᱟᱜ ᱜᱟᱹᱭ ᱠᱟᱰᱟ ᱟᱹᱛᱤᱧ ᱡᱟᱭᱜᱟ ᱥᱟᱶᱛᱮ ᱴᱚᱞᱟ ᱯᱟᱲᱟ ᱨᱮᱱᱟᱜ ᱡᱩᱢᱤᱫ, ᱞᱟᱭᱼᱞᱟᱠᱪᱟᱨ, ᱵᱚᱸᱜᱟ ᱵᱩᱨᱩ, ᱨᱤᱛᱤ ᱨᱮᱣᱟᱡᱽ ᱨᱟᱹᱯᱩᱫᱚᱜ ᱠᱟᱱᱛᱮ ᱫᱩᱠ ᱠᱚ ᱟᱴᱠᱟᱨᱮᱫ ᱵᱮᱲᱟ ᱨᱮ ᱪᱷᱟᱹᱛᱤᱠ ᱩᱰᱟᱹᱱ ᱧᱮᱞ ᱞᱟᱹᱜᱤᱫ ᱨᱟᱹᱥᱠᱟᱹ ᱛᱮᱠᱚ ᱠᱟᱣᱨᱟ ᱠᱟᱹᱣᱨᱤᱜ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ଏଇଟା ଆକ୍ଚୁଆଲି ଟିକେ ଡିଫେନ୍ସ ମ୍ୟାପ୍ଟା ଆପଣମାନେ ପବ୍ଲିକ ନିଅନ୍ତୁ, କେବଳ let the technical team take it. के बारे में थोड़ा सूचना दीजिए। हम हमारा हेड ऑफिस से पूरा टेक्निकल टीम लेके एयरपोर्ट, अभी जो एग्जिस्टिंग एयरपोर्ट है, उसको इंस्पेक्शन करने आए हैं। हाँ। ये एक फिजिबिलिटी स्टडी है। अच्छा। एयरपोर्ट को पूरी तरह सिविल एविएशन और कमर्शियल एयरपोर्ट को चालू करने के लिए। अच्छा। तो अभी इंस्पेक्शन चल रहा है, उसके बाद हम रिपोर्ट बनाएंगे। रिपोर्ट हमारा डिपार्टमेंट में हम जमा करेंगे। उसके बाद हमारा मैनेजमेंट उस पर डिसीजन लेंगे। अच्छा, तो आज जो ये स्पेसिफिक कौन सा ऊपर, कौन सा कार्यक्रम, स्पेसिफिक कौन सा ऊपर इंस्पेक्शन हो रहा है? टोटल एयरपोर्ट कितना लैंड रिकॉर्ड वगैरह, लैंड रनवे का कितना क्या कंडीशन है, कहाँ क्या क्या है। अच्छा, ये रिपोर्ट कब तक जाएगा? कैसा रिपोर्ट जाएगा? आप कितना पॉजिटिव थॉट ले रहे हैं? हम पूरा पॉजिटिव है, प्रयास पूरा रहेगा। हम एक हफ्ते के अंदर हमारा रिपोर्ट सबमिट करेंगे। ठीक है। थोड़ा परिचय दीजिए। हाँ, परिचय दीजिए। मेरा नाम है गौतम राय, मैं जॉइंट जनरल मैनेजर सिविल। जी, और वो आपके साथ जो आए? भुवनेश्वर एयरपोर्ट। हाँ। मिस्टर कर। हाँ। संजय कर। जी। असिस्टेंट जनरल मैनेजर एडीसी। ये हमारा कॉर्पोरेट हेडक्वार्टर। हाँ। ये मिस्टर नासिर, मोहम्मद नासिर। हाँ। He is AGM CNS, communication navigation. ये भी कॉर्पोरेट हेडक्वार्टर से है, दिल्ली से। He is Mr. Sunil Kumar Singh, senior manager architecture. अच्छा। हमारा प्लानिंग डिपार्टमेंट है, कॉर्पोरेट हेडक्वार्टर। यही हमारा टीम है। Thank you. ᱫᱚᱥᱟᱨ ᱠᱷᱚᱵᱚᱨ, ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱜ ᱢᱚᱦᱟᱫᱮᱵ ᱥᱟᱹᱨᱟᱹᱭ ᱟᱹᱛᱩ ᱨᱮ ᱪᱷᱟᱹᱛᱤᱠ ᱜᱟᱡᱟᱲ ᱨᱮ ᱢᱤᱫ ᱟᱹᱫᱤᱵᱟᱹᱥᱤ ᱰᱤᱦᱤ ᱵᱟᱲᱜᱮ ᱠᱤᱨᱤᱧ ᱠᱟᱛᱮ 20 ᱥᱟᱞ ᱦᱩᱭᱮᱱᱟ ᱚᱲᱟᱜ ᱫᱩᱣᱟᱹᱨ ᱠᱟᱛᱮ ᱢᱮᱱᱟᱜ ᱠᱚᱣᱟ᱾ ᱚᱲᱟᱜ ᱫᱩᱣᱟᱹᱨ ᱨᱮᱱᱟᱜ 5-6 ᱥᱮᱨᱢᱟ ᱛᱟᱭᱚᱢ ᱠᱷᱚᱱ ᱜᱮ ᱩᱰᱩᱠ ᱵᱚᱞᱚ ᱦᱤᱡᱩᱜ ᱥᱮᱱᱚᱜ ᱦᱚᱨ ᱤᱫᱤ ᱠᱟᱛᱮ ᱮᱴᱠᱮᱴᱚᱬᱮ ᱥᱤᱨᱡᱟᱹᱣ ᱟᱠᱟᱱᱟ᱾ ᱱᱚᱣᱟ ᱤᱫᱤ ᱠᱟᱛᱮ ᱟᱹᱛᱩ ᱜᱟᱞᱢᱟᱨᱟᱣ ᱴᱷᱮᱱ ᱠᱷᱚᱱ ᱮᱛᱚᱦᱚᱵ ᱠᱟᱛᱮ ᱯᱩᱞᱤᱥ ᱯᱨᱚᱥᱟᱥᱚᱱ ᱫᱷᱟᱹᱵᱤᱡ ᱠᱟᱛᱷᱟ ᱪᱟᱞᱟᱣᱮᱱ ᱨᱮᱦᱚᱸ ᱱᱤᱛᱚᱜ ᱫᱷᱟᱹᱵᱤᱡ ᱪᱮᱫ ᱦᱚᱸ ᱩᱪᱤᱛ ᱱᱮᱭᱟᱭ ᱵᱤᱪᱟᱹᱨ ᱵᱟᱝ ᱠᱚ ᱧᱟᱢ ᱫᱟᱲᱮᱭᱟᱜ ᱠᱟᱱᱟ᱾ ᱪᱟᱞᱟᱣᱮᱱ ᱢᱟᱹᱦᱤᱛ 10 ᱥᱮᱯᱴᱮᱢᱵᱚᱨ ᱦᱤᱞᱚᱜ ᱡᱟᱭᱜᱟ ᱥᱚᱝᱚᱜ ᱠᱟᱱ ᱛᱟᱦᱮᱸ ᱫᱚ᱾ ᱚᱱᱟ ᱚᱠᱛᱚ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱳᱰᱤᱥᱟ ᱟᱹᱫᱤᱵᱟᱹᱥᱤ ᱚᱫᱷᱤᱠᱟᱨ ᱢᱚᱧᱪᱚ ᱥᱮᱴᱮᱨ ᱠᱤᱱ ᱛᱟᱦᱮᱸ ᱠᱟᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱫᱤᱫᱤ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ, ᱟᱹᱛᱩ ᱦᱩᱭᱩᱜ ᱠᱟᱱ ᱛᱟᱹᱞᱤᱧᱟ ᱢᱚᱦᱟᱫᱮᱵ ᱥᱚᱨᱮᱭ ᱟᱨ ᱧᱩᱛᱩᱢ ᱛᱟᱹᱞᱤᱧ ᱨᱚᱧᱡᱤᱛᱟ ᱦᱮᱢᱵᱨᱚᱢ᱾ ᱦᱚᱸ᱾ ᱱᱚᱣᱟ ᱡᱟᱭᱜᱟ ᱨᱮ ᱟᱞᱮ ᱞᱮ ᱠᱤᱨᱤᱧ ᱟᱠᱟᱫᱼᱟ, 20-21 ᱵᱚᱨᱥᱚ ᱦᱩᱭᱮᱱᱟᱞᱮ ᱠᱤᱨᱤᱧ ᱠᱟᱛᱮ ᱠᱤᱱ ᱫᱚᱦᱚ ᱞᱮᱫ ᱛᱟᱦᱮᱸ ᱠᱟᱱᱟ᱾ ᱞᱚᱠᱷᱢᱤᱫᱷᱚᱨᱚᱢ ᱦᱮᱢᱵᱨᱚᱢ ᱛᱟᱹᱠᱤᱱ ᱠᱤᱱ ᱠᱤᱨᱤᱧ ᱞᱮᱫᱼᱟ᱾ ᱟᱨ ᱱᱚᱣᱟ ᱯᱟᱴᱟ ᱟᱠᱟᱫᱼᱟ ᱯᱮ? ᱯᱟᱴᱟ ᱠᱚ ᱢᱮᱱᱟᱜᱼᱟ, ᱫᱚᱞᱤᱞ ᱠᱚ ᱢᱮᱱᱟᱜᱼᱟ, ᱡᱷᱚᱛᱚᱱᱟᱜ ᱜᱮ ᱢᱮᱱᱟᱜᱼᱟ᱾ ᱟᱨ ᱪᱮᱫ ᱯᱮ ᱮᱴᱠᱮᱴᱚᱬᱮ ᱠᱟᱱᱟ? ᱮᱴᱠᱮᱴᱚᱬᱮ ᱫᱚ ᱦᱩᱭᱩᱜ ᱠᱟᱱᱟ, ᱱᱚᱰᱮ ᱤᱧ ᱵᱟᱠᱚ ᱜᱷᱮᱨᱟᱣ ᱦᱚᱪᱚᱣᱟᱹᱧ ᱠᱟᱱᱟ, ᱤᱧᱟᱹᱜ ᱦᱚᱨ ᱠᱟᱱᱟ ᱟᱨ ᱤᱧᱟᱹᱜ ᱚᱲᱟᱜ᱾ ᱱᱚᱰᱮ ᱠᱚ ᱢᱤᱛᱟᱹᱧ ᱠᱟᱱᱟ, "ᱟᱢ ᱫᱚ ᱥᱟᱱᱛᱟᱲ ᱡᱟᱹᱛᱤ ᱠᱟᱱᱟᱢ, ᱱᱚᱰᱮᱢ ᱛᱟᱦᱮᱸ ᱠᱟᱱᱟ", ᱯᱷᱟᱥᱴ ᱠᱷᱚᱱ ᱦᱮᱡ ᱛᱚᱨᱟ ᱠᱷᱚᱱ ᱠᱚ ᱢᱤᱛᱟᱹᱧ ᱠᱟᱱᱟ, "ᱧᱮᱞ ᱞᱮᱢ ᱱᱚᱰᱮᱢ ᱛᱟᱦᱮᱸ ᱫᱟᱲᱮᱭᱟᱜ ᱠᱟᱱᱟ ᱥᱮ ᱵᱟᱝᱟ?" ᱱᱚᱣᱟ ᱠᱟᱛᱷᱟ ᱠᱚ ᱞᱟᱹᱭᱮᱜᱼᱟ, "ᱱᱚᱰᱮᱢ ᱛᱟᱦᱮᱸ ᱫᱟᱲᱮᱭᱟᱜ ᱠᱟᱱᱟ ᱥᱮ ᱵᱟᱝᱟ? ᱪᱮᱫ ᱱᱚᱝᱠᱟᱢ ᱥᱟᱯᱷᱟᱭᱮᱜᱼᱟ, ᱪᱮᱫ ᱜᱩᱨᱤᱡ ᱫᱟᱜ ᱮᱢ ᱤᱨᱪᱤᱭᱮᱜᱼᱟ?" ᱟᱨ ᱱᱚᱣᱟ ᱚᱱᱟ ᱠᱟᱛᱷᱟ ᱠᱚ ᱢᱮᱱᱮᱜᱼᱟ, ᱫᱤᱱᱤᱧ ᱮᱴᱮᱫᱮᱜᱼᱟ, ᱫᱤᱱ ᱠᱚ ᱨᱟᱹᱯᱩᱫᱮᱜᱼᱟ᱾ ᱟᱨ ᱱᱚᱣᱟ ᱦᱚᱨ ᱫᱚ ᱱᱟᱦᱟᱜ ᱚᱠᱚᱭᱟᱜ ᱠᱟᱱᱟ? ᱱᱚᱣᱟ ᱦᱚᱨ ᱫᱚ ᱟᱞᱮᱭᱟᱜ ᱤᱭᱟᱹ ᱨᱮᱜᱮ, ᱫᱚᱞᱤᱞ ᱨᱮᱜᱮ ᱢᱮᱱᱥᱚᱱ ᱢᱮᱱᱟᱜᱼᱟ᱾ ᱟᱫᱚ ᱦᱟᱱᱛᱮ ᱦᱚᱨ ᱵᱟᱹᱱᱩᱜ ᱟᱱᱟ, ᱤᱧ ᱦᱚᱨ ᱛᱤᱱᱟᱹᱝ ᱠᱚ ᱮᱢ ᱠᱟᱣᱫᱤᱧᱟ, ᱦᱟᱱᱟ ᱦᱚᱨ ᱥᱟᱝ ᱠᱚᱱᱮᱠᱥᱚᱱ ᱢᱮᱱᱟᱜᱼᱟ, ᱱᱚᱛᱮ ᱢᱟ ᱤᱧ ᱢᱟ ᱵᱟᱹᱱᱩᱜ ᱟᱱ ᱛᱤᱧᱟ᱾ ᱚᱱᱟᱛᱮ ᱤᱧ ᱫᱚ ᱱᱚᱣᱟ ᱥᱤᱢᱟᱹᱧ ᱮᱴᱮᱫᱮᱜᱼᱟ᱾ ᱱᱚᱣᱟ ᱫᱚ ᱟᱠᱚᱣᱟᱜ ᱦᱚᱨ ᱫᱚ ᱵᱟᱝ ᱠᱟᱱᱟ᱾ ᱦᱳᱭ, ᱦᱳᱭ, ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ? ᱡᱚᱲᱮᱥᱚᱨ ᱵᱞᱚᱠ ᱨᱤᱱᱤᱡ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱵᱞᱚᱠ ᱯᱨᱮᱥᱤᱰᱮᱱᱴ, ᱧᱩᱛᱩᱢ ᱛᱟᱹᱞᱤᱧ ᱫᱚ ᱢᱮᱜᱷᱨᱟ ᱦᱟᱸᱥᱫᱟ᱾ ᱟᱫᱚ ᱱᱚᱰᱮᱱᱟᱜ ᱜᱷᱚᱴᱚᱱᱟ ᱜᱷᱚᱴᱟᱣ ᱠᱟᱱᱟ, ᱟᱡᱤᱠᱮ ᱱᱩᱭ ᱟᱹᱫᱤᱵᱟᱹᱥᱤ ᱦᱚᱲ 20 ᱵᱚᱨᱥᱚ ᱦᱩᱭᱱᱟ ᱱᱚᱣᱟ ᱡᱟᱭᱜᱟ ᱫᱚᱠᱷᱚᱞ ᱠᱟᱛᱮ ᱢᱮᱱᱟᱭᱟ, ᱠᱤᱨᱤᱧ ᱟᱠᱟᱫᱼᱟᱭ᱾ ᱟᱨ ᱱᱚᱰᱮ ᱢᱤᱫᱴᱟᱝ ᱟᱠᱚᱣᱟᱜ ᱦᱚᱨ ᱰᱤᱥᱯᱩᱴ ᱤᱫᱤ ᱠᱟᱛᱮ ᱱᱚᱰᱮ ᱟᱹᱰᱤᱜᱟᱱ ᱥᱚᱢᱚᱥᱥᱟ ᱪᱟᱹᱞᱩ ᱟᱠᱟᱱᱟ᱾ ᱱᱩᱠᱤᱱᱟᱜ ᱦᱚᱨ ᱫᱚ ᱟᱹᱠᱤᱱ ᱵᱟᱠᱷᱨᱟ ᱜᱮ ᱱᱚᱰᱮ ᱦᱟᱹᱵᱤᱡ ᱜᱮ ᱢᱮᱱᱟᱜᱼᱟ᱾ ᱱᱩᱠᱩ ᱠᱚ ᱢᱮᱱᱮᱫᱼᱟ ᱱᱚᱣᱟ ᱠᱷᱚᱱ ᱦᱟᱱᱛᱮ ᱢᱮᱱᱟᱜᱼᱟ, ᱦᱟᱱᱛᱮ ᱫᱚ ᱦᱟᱱᱟ ᱦᱚᱨ ᱥᱟᱞᱟᱜ ᱫᱚ ᱱᱚᱣᱟ ᱫᱚ ᱥᱚᱝᱡᱳᱜᱽ ᱫᱚ ᱵᱟᱹᱱᱩᱜ ᱟᱠᱟᱫᱼᱟ᱾ ᱚᱱᱟ ᱤᱫᱤ ᱠᱟᱛᱮ ᱱᱩᱠᱤᱱ ᱠᱩᱲᱤ ᱦᱚᱯᱚᱱ ᱟᱹᱠᱤᱱ ᱢᱤᱫᱴᱟᱝ ᱥᱟᱦᱟᱥ ᱵᱷᱚᱨᱥᱟ ᱚᱠᱟ ᱵᱟᱹᱠᱤᱱ ᱵᱩᱡᱷᱟᱹᱣ ᱞᱮᱫᱟ, ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱢᱤᱫᱴᱟᱝ ᱠᱤᱱ ᱪᱤᱴᱷᱤ ᱠᱮᱜᱼᱟ᱾ ᱪᱤᱴᱷᱤ ᱯᱚᱨᱮ ᱱᱚᱣᱟ ᱡᱟᱭᱜᱟ ᱞᱮ ᱦᱮᱡ ᱮᱱᱟ᱾ ᱦᱮᱡ ᱠᱟᱛᱮ ᱠᱷᱟᱛᱟ ᱠᱷᱚᱛᱤᱭᱟᱱ ᱞᱮ ᱧᱮᱞ ᱤᱫᱤ ᱠᱮᱜᱼᱟ᱾ ᱧᱮᱞ ᱤᱫᱤ ᱯᱚᱨᱮ ᱦᱚᱸᱞᱮ ᱧᱮᱞ ᱠᱮᱜᱼᱟ ᱡᱮ ᱯᱚᱥᱪᱤᱢ ᱱᱟᱠᱷᱟ ᱯᱟᱦᱴᱟ ᱥᱮᱫ ᱫᱚ ᱦᱚᱨ ᱥᱟᱞᱟᱜ ᱫᱚ ᱥᱚᱝᱡᱳᱜᱽ ᱵᱟᱹᱱᱩᱜ ᱟᱹᱱᱤᱡ, ᱠᱮᱵᱚᱞ ᱯᱩᱨᱩᱵ ᱱᱟᱠᱷᱟ ᱥᱮᱱ ᱜᱮ ᱢᱮᱱᱟᱜᱼᱟ᱾ ᱚᱱᱟ ᱫᱚ ᱟᱠᱚᱣᱟᱜ ᱫᱚᱞᱤᱞ ᱯᱚᱛᱨᱚ ᱡᱚᱠᱷᱟᱜ ᱜᱮ 20 ᱠᱚᱲᱤ ᱡᱟᱭᱜᱟ ᱠᱚ ᱮᱢ ᱟᱠᱟᱜᱼᱟ᱾ ᱠᱷᱟᱛᱟ ᱠᱷᱚᱛᱤᱭᱟᱱ ᱨᱮ ᱩᱠᱤᱞ ᱢᱩᱦᱨᱤ ᱠᱚᱠᱚ ᱮᱢ ᱟᱠᱟᱜᱼᱟ᱾ ᱟᱨ ᱯᱚᱥᱪᱤᱢ ᱯᱟᱦᱴᱟ ᱥᱮᱱ ᱡᱟᱦᱟᱸ ᱥᱮᱫ ᱱᱩᱠᱩ ᱥᱚᱝᱡᱳᱜᱽ ᱦᱚᱨ ᱠᱚ ᱠᱷᱚᱡᱽ ᱠᱟᱱᱟ, ᱚᱱᱟ ᱫᱚ ᱥᱚᱝᱡᱳᱜᱽ ᱫᱚ ᱵᱟᱹᱱᱩᱜ ᱟᱹᱱᱤᱡ᱾ ᱚᱱᱟ ᱪᱮᱛᱟᱱ ᱨᱮ ᱱᱩᱠᱩ ᱵᱷᱩᱞ ᱵᱷᱟᱞ ᱦᱮᱡ ᱠᱟᱛᱮ ᱫᱩᱱᱤᱭᱟᱹ ᱱᱩᱠᱩ ᱯᱩᱞᱤᱥ ᱵᱟᱞᱟ, ᱨᱮᱵᱷᱤᱱᱤᱭᱩ ᱵᱟᱞᱟ ᱩᱞᱴᱟᱹ ᱯᱟᱞᱴᱟ ᱠᱚ ᱢᱟᱯᱮᱜᱼᱟ᱾ ᱛᱮᱦᱮᱧ ᱦᱚᱸ ᱩᱞᱴᱟᱹ ᱯᱟᱞᱴᱟ ᱠᱚ ᱢᱟᱯᱮᱫ ᱛᱟᱦᱮᱸ ᱫᱚ, ᱡᱮᱛᱮ ᱵᱮᱲᱟ ᱟᱞᱮ ᱱᱚᱣᱟ ᱵᱤᱥᱚᱭ ᱞᱮ ᱛᱚᱱᱟ ᱜᱷᱚᱱᱟ ᱠᱮᱜᱼᱟ, ᱡᱟᱸᱪ ᱠᱮᱜᱼᱟ ᱞᱮ, ᱟᱫᱚ ᱩᱱᱠᱩ ᱫᱚ ᱵᱚᱛᱚᱨ ᱛᱮᱠᱚ ᱧᱤᱨ ᱮᱱᱟ᱾ ᱥᱟᱱᱟᱢ ᱠᱚᱜᱮ ᱡᱚᱦᱟᱨ ᱜᱮ, ᱱᱤᱱᱟᱹᱝ ᱜᱮ᱾ ᱟᱹᱵᱤᱱᱟᱜ ᱩᱯᱨᱩᱢ? ᱢᱟᱢᱟ ᱦᱮᱢᱵᱨᱚᱢ᱾ ᱪᱮᱫ ᱮᱴᱠᱮᱴᱚᱬᱮ ᱠᱟᱱᱟ ᱞᱟᱹᱭ ᱵᱤᱱ? ᱮᱴᱠᱮᱴᱚᱬᱮ ᱫᱚ ᱦᱩᱭᱩᱜ ᱠᱟᱱᱟ ᱡᱮ ᱠᱤ ᱱᱚᱣᱟ ᱦᱚᱨ, ᱱᱚᱜᱼᱚ ᱱᱚᱰᱮ ᱡᱮ ᱦᱚᱨ ᱢᱮᱱᱟᱜᱼᱟ, ᱱᱚᱰᱮ ᱠᱷᱚᱱ ᱟᱨ ᱦᱟᱱᱟ ᱪᱷᱚᱠᱚ ᱫᱷᱟᱹᱨᱤᱡ ᱢᱤᱫᱴᱮᱱ ᱦᱚᱨ ᱢᱮᱱᱟᱜᱼᱟ᱾ ᱱᱚᱣᱟ ᱫᱚ ᱟᱞᱮᱭᱟᱜ ᱯᱟᱨᱥᱚᱱᱟᱞ ᱦᱚᱨ ᱠᱟᱱᱟ᱾ ᱟᱨ ᱡᱚᱛᱚ ᱦᱚᱲ ᱞᱮ ᱠᱩᱞᱤ ᱦᱩᱭ ᱟᱠᱟᱫ ᱠᱚᱣᱟ, ᱛᱚᱦᱥᱤᱞᱫᱟᱨ ᱦᱚᱸ ᱞᱟᱹᱭ ᱟᱠᱟᱫ ᱡᱮ ᱵᱟᱝ, ᱱᱚᱣᱟ ᱦᱚᱨ ᱫᱚ ᱟᱯᱮᱭᱟᱜ ᱠᱟᱱ ᱜᱮᱭᱟ᱾ ᱟᱨ ᱡᱚᱛᱚ ᱜᱮ ᱢᱟᱱᱮ ᱡᱮᱛᱮ ᱠᱤ ᱚᱯᱷᱤᱥᱤᱭᱟᱞ ᱢᱟᱱᱮ ᱠᱚ ᱞᱮ ᱠᱩᱞᱤ ᱵᱩᱡᱷᱟᱹᱣ ᱟᱠᱟᱫ ᱠᱚᱣᱟ, ᱡᱚᱛᱚ ᱜᱮᱠᱚ ᱞᱟᱹᱭ ᱟᱠᱟᱫ ᱱᱚᱣᱟ ᱫᱚ ᱟᱯᱮᱭᱟᱜ ᱠᱟᱱᱟ᱾ ᱮᱱᱛᱮ ᱨᱮᱦᱚᱸ ᱨᱮᱠᱚᱨᱰ ᱦᱚᱸ ᱞᱟᱹᱭᱮᱫ ᱜᱮᱭᱟ ᱡᱮ ᱱᱚᱣᱟ ᱫᱚ ᱟᱞᱮᱭᱟᱜ ᱦᱚᱨ ᱠᱟᱱᱟ, ᱯᱟᱨᱥᱚᱱᱟᱞ ᱟᱞᱮ ᱫᱚᱞᱮ ᱜᱷᱮᱨᱟᱣ ᱠᱟᱛᱮ ᱞᱮ ᱛᱟᱦᱮᱸ ᱫᱟᱲᱮᱭᱟᱜ ᱜᱮᱭᱟ᱾ ᱮᱱᱠᱷᱟᱱ ᱱᱩᱠᱩ ᱢᱟᱱᱮ ᱯᱩᱞᱤᱥ ᱯᱨᱚᱥᱟᱥᱚᱱ ᱱᱚᱣᱟ ᱠᱟᱛᱷᱟ ᱵᱟᱠᱚ ᱵᱩᱡᱷᱟᱹᱣᱮᱫᱼᱟ᱾ ᱟᱹᱛᱩ ᱦᱚᱲ ᱠᱚ, ᱱᱚᱰᱮᱱ ᱠᱚ ᱟᱹᱛᱩ ᱦᱚᱲ ᱫᱤᱠᱩ ᱠᱚ ᱢᱮᱱᱟᱜ ᱠᱚᱣᱟ, ᱩᱱᱠᱩ ᱠᱚ ᱪᱟᱞᱟᱣ ᱟᱠᱟᱱ ᱛᱮᱠᱚ ᱠᱤ ᱞᱟᱹᱭᱮᱫᱼᱟ ᱠᱚ ᱠᱤ ᱱᱚᱣᱟ ᱫᱚ ᱦᱩᱭᱩᱜ ᱠᱟᱱᱟ ᱱᱚᱰᱮ ᱥᱟᱱᱛᱟᱲ ᱪᱮᱫᱟᱜ ᱱᱚᱰᱮ ᱫᱤᱠᱩ ᱛᱟᱞᱟ ᱨᱮᱠᱚ ᱛᱟᱦᱮᱱᱟ, ᱡᱮᱢᱚᱱ ᱩᱪᱷᱟᱹᱛ ᱜᱩᱲᱤ ᱠᱚᱣᱟ ᱠᱚ᱾ ᱩᱱᱫᱤᱱ ᱠᱚ ᱞᱟᱹᱭ ᱵᱟᱲᱟᱭᱮᱫ ᱛᱟᱦᱮᱸ ᱠᱟᱱᱟ, ᱟᱫᱚ ᱚᱱᱠᱟ ᱫᱚ ᱟᱞᱮ ᱚᱱᱠᱟ ᱪᱮᱫ ᱦᱚᱸ ᱵᱟᱞᱮ ᱤᱭᱟᱹᱭᱮᱫ ᱛᱟᱦᱮᱸ ᱠᱟᱱᱟ᱾ ᱛᱚᱛᱷᱟᱯᱤ ᱟᱞᱮ ᱛᱤᱱ ᱡᱚᱠᱷᱟᱜ ᱮᱠᱞᱟ ᱱᱚᱰᱮ ᱢᱟᱞᱮ ᱛᱟᱦᱮᱱ ᱠᱟᱱᱟ ᱥᱮ, ᱮᱠᱞᱟ ᱥᱟᱱᱛᱟᱲ ᱱᱚᱰᱮ ᱯᱩᱨᱟᱹ ᱫᱤᱠᱩ ᱴᱚᱞᱟ ᱨᱮ ᱱᱚᱣᱟ ᱫᱚ ᱢᱟᱱᱮ ᱮᱠᱞᱟ ᱥᱟᱱᱛᱟᱲ ᱚᱲᱟᱜ ᱠᱟᱱᱟ᱾ ᱚᱱᱟᱛᱮ ᱟᱫᱚ ᱠᱚ ᱞᱟᱹᱭᱮᱫᱼᱟ ᱠᱤ ᱱᱚᱰᱮ ᱠᱷᱚᱱ ᱱᱩᱠᱩ ᱫᱚᱵᱚᱱ ᱩᱰᱩᱠ ᱜᱤᱰᱤ ᱠᱟᱠᱚᱣᱟ᱾ ᱟᱨ ᱠᱚ ᱞᱟᱹᱭᱮᱫᱼᱟ ᱠᱚ ᱡᱮ ᱥᱟᱱᱛᱟᱲ ᱢᱟᱱᱛᱟᱲ ᱢᱟᱱᱮ ᱱᱚᱰᱮ ᱪᱮᱫᱟᱜ ᱠᱚ ᱛᱟᱦᱮᱸ ᱠᱟᱱᱟ ᱠᱚ ᱱᱩᱠᱩ ᱥᱟᱱᱛᱟᱲ ᱱᱚᱣᱟ ᱫᱤᱠᱩ ᱴᱚᱞᱟ ᱨᱮ, 5 ᱴᱟᱠᱟ ᱨᱮᱱᱟᱜ ᱵᱚᱦᱚᱜ ᱛᱟᱠᱚ᱾ ᱟᱨ ᱫᱷᱚᱢᱠᱟᱱᱤ ᱟᱠᱟᱫ ᱞᱮᱭᱟ ᱠᱚ ᱡᱮ ᱫᱟᱞ ᱞᱮᱭᱟ ᱠᱚ, ᱛᱚᱞ ᱞᱮᱭᱟ ᱠᱚ, ᱟᱨ ᱡᱮᱛᱮ ᱛᱷᱤᱨ ᱢᱟᱱᱮ ᱡᱮᱛᱮ ᱡᱚᱠᱷᱟ ᱱᱚᱰᱮ ᱯᱮ ᱮᱴᱮᱫᱟ ᱯᱮ ᱡᱷᱟᱹᱱᱴᱤ, ᱟᱞᱮ ᱞᱮ ᱜᱚᱡ ᱯᱮᱭᱟ ᱞᱮ, ᱛᱟᱭᱚᱢ ᱛᱮᱫᱚ ᱦᱟᱸᱜ ᱞᱮ ᱜᱚᱡ ᱯᱮᱭᱟ ᱞᱮ᱾ ᱟᱨ ᱩᱱᱫᱤᱱ ᱩᱱᱠᱩ ᱥᱚᱨᱯᱚᱧᱪ ᱵᱚᱠᱚᱛ ᱠᱩᱲᱤ ᱩᱱᱤ ᱦᱮᱡ ᱠᱟᱛᱮ ᱢᱤᱫ ᱡᱚᱠᱷᱟ ᱞᱮ ᱞᱟᱹᱭᱮᱜᱼᱟ ᱡᱮ ᱱᱚᱰᱮ ᱵᱚᱥᱛᱤ ᱠᱷᱚᱱ ᱦᱚᱲ ᱠᱟᱛᱮ ᱫᱟᱞ ᱠᱟᱛᱮ ᱞᱮ ᱩᱰᱩᱠ ᱯᱮᱭᱟ, ᱟᱯᱮ ᱪᱮᱫ ᱯᱮ ᱪᱤᱠᱟᱹᱭᱮᱫᱼᱟ ᱱᱚᱰᱮ, ᱱᱩᱠᱩ ᱱᱚᱰᱮ ᱟᱞᱚᱯᱮ ᱛᱟᱦᱮᱸ ᱦᱚᱪᱚ ᱟᱠᱚᱣᱟ᱾ ᱚᱱᱠᱟ ᱫᱩᱱᱤᱭᱟᱹ ᱠᱟᱛᱷᱟ ᱠᱚ ᱞᱟᱹᱭ ᱠᱮᱜᱼᱟ᱾ ᱛᱟᱨᱯᱚᱨᱮ ᱯᱩᱞᱤᱥ ᱴᱷᱮᱱ ᱦᱚᱸᱞᱮ ᱪᱟᱞᱟᱣ ᱞᱮᱱᱟ, ᱯᱩᱞᱤᱥ ᱦᱚᱸ ᱵᱟᱠᱚ ᱟᱸᱡᱚᱢ ᱟᱠᱟᱫ ᱛᱟᱞᱮᱭᱟ ᱠᱟᱛᱷᱟ᱾ ᱟᱨ ᱛᱮᱦᱮᱧ ᱡᱚᱠᱷᱚᱱ ᱯᱩᱞᱤᱥ ᱠᱚ ᱪᱤᱠᱟᱹ ᱟᱠᱟᱫᱼᱟ ᱡᱮ ᱱᱚᱣᱟ ᱢᱟᱱᱮ ᱟᱞᱮᱭᱟᱜ ᱱᱚᱢᱵᱚᱨ ᱫᱚ ᱵᱟᱝ ᱠᱟᱱᱟ, ᱱᱚᱣᱟ ᱠᱷᱚᱛᱤᱭᱟᱱ ᱱᱚᱢᱵᱚᱨ ᱵᱟᱝ ᱠᱟᱱ ᱛᱟᱞᱮᱭᱟ ᱠᱤ ᱯᱞᱚᱴ ᱱᱚᱢᱵᱚᱨ ᱦᱚᱸ ᱵᱟᱝ ᱠᱟᱱ ᱛᱟᱞᱮᱭᱟ, ᱟᱞᱮ ᱥᱟᱶ ᱵᱟᱭ ᱢᱮᱪᱚᱜ ᱠᱟᱱᱟ, ᱮᱱᱛᱮ ᱨᱮᱦᱚᱸ ᱡᱚᱵᱚᱨᱫᱚᱥᱛᱤ ᱦᱤᱡᱩᱜ ᱠᱟᱛᱮ ᱠᱚ ᱢᱟᱱᱮ ᱠᱚ ᱰᱤᱢᱟᱨᱠᱮᱥᱚᱱ ᱧᱟᱢ ᱠᱮᱫ ᱛᱮᱠᱚ ᱞᱟᱹᱭᱮᱜᱼᱟ, ᱵᱟᱝ, ᱱᱚᱣᱟ ᱦᱚᱨ ᱫᱚ ᱟᱹᱛᱩ ᱦᱚᱲᱟᱜ ᱠᱟᱱᱟ ᱢᱮᱱᱛᱮ᱾ ᱱᱚᱣᱟ ᱫᱚ ᱚᱠᱟ ᱞᱮᱠᱟᱛᱮ ᱦᱩᱭ ᱫᱟᱲᱮᱭᱟᱜᱼᱟ? ᱚᱱᱟᱛᱮ ᱢᱟᱱᱮ ᱡᱷᱚᱛᱚ ᱜᱚᱴᱟ ᱜᱮ ᱪᱤᱴᱷᱤ ᱦᱚᱸᱞᱮ ᱵᱷᱮᱡᱟ ᱟᱠᱟᱫ ᱠᱚᱣᱟ, ST commissioner, ᱢᱟᱱᱮ ᱥᱴᱮᱴ ᱞᱮᱵᱮᱞ ᱟᱨ ᱥᱮᱱᱴᱨᱟᱞ ᱞᱮᱵᱮᱞ ᱛᱮᱦᱚᱸ ᱞᱮ ᱵᱷᱮᱡᱟ ᱟᱠᱟᱫᱼᱟ᱾ ᱮᱱᱠᱷᱟᱱ ᱱᱤᱛ ᱫᱷᱟᱹᱨᱤᱡ ᱦᱚᱸ ᱪᱮᱫ ᱦᱚᱸ ᱢᱟᱱᱮ ᱪᱮᱫ ᱤᱭᱟᱹ ᱜᱮ ᱵᱟᱭ ᱦᱮᱡ ᱟᱠᱟᱱᱟ ᱱᱤᱛ ᱫᱷᱟᱹᱨᱤᱡ ᱢᱟ᱾ ᱯᱟᱹᱣᱲᱤ ᱵᱟᱭ ᱞᱟᱦᱟ ᱟᱠᱟᱱᱟ᱾ ᱦᱚᱸ᱾ RTI ᱠᱚᱦᱚᱸ ᱞᱮ ᱠᱚᱨᱟᱣ ᱞᱮᱜᱼᱟ᱾ ᱚᱱᱟ ᱦᱚᱸ ᱛᱚᱦᱥᱤᱞᱫᱟᱨ ᱞᱮ ᱠᱩᱞᱤ ᱞᱮᱫᱮᱭᱟ ᱡᱮ, "ᱱᱚᱣᱟ ᱯᱞᱚᱴ ᱱᱚᱢᱵᱚᱨ ᱢᱟ ᱟᱞᱮᱭᱟᱜ ᱢᱟ ᱵᱟᱝ ᱠᱟᱱᱟ, ᱟᱹᱵᱤᱱ ᱪᱤᱠᱟᱹᱛᱮ ᱱᱚᱣᱟ ᱫᱚ ᱢᱟᱯ ᱵᱟᱠᱷᱨᱟ ᱯᱮ ᱦᱮᱡ ᱮᱱᱟ?" ᱟᱫᱚ ᱠᱤᱱ ᱞᱟᱹᱭ ᱠᱮᱜᱼᱟ, "ᱟᱞᱮ ᱫᱚ ᱱᱚᱣᱟ ᱠᱮᱥ ᱫᱚᱞᱮ ᱵᱟᱞᱮ ᱨᱮᱡᱤᱥᱴᱨᱮᱥᱚᱱ ᱟᱠᱟᱫᱼᱟ, ᱚᱱᱟ ᱫᱚ ᱪᱮᱫ ᱪᱤᱠᱟᱹ ᱟᱠᱟᱱᱟ ᱵᱟᱞᱮ ᱞᱟᱹᱭ ᱫᱟᱲᱮᱭᱟᱜᱼᱟ", ᱚᱱᱟ ᱠᱟᱛᱷᱟ ᱠᱤᱱ ᱞᱟᱹᱭ ᱠᱟᱜᱼᱟ ᱛᱚᱦᱥᱤᱞᱫᱟᱨ ᱛᱤᱠᱤᱱ᱾ ᱟᱨ ᱥᱮᱠᱮᱱᱰ ᱟᱯᱤᱞ? ᱥᱮᱠᱮᱱᱰ ᱟᱯᱤᱞ ᱨᱮᱦᱚᱸ ᱪᱮᱫ ᱦᱚᱸ ᱩᱛᱛᱚᱨ ᱵᱟᱹᱠᱤᱱ ᱮᱢ ᱞᱮᱜᱼᱟ᱾ ᱚᱱᱠᱟ ᱟᱠᱟᱫ ᱛᱮᱠᱚ ᱟᱹᱰᱤ ᱜᱟᱱ ᱠᱚ ᱦᱟᱨᱠᱮᱛᱮᱫ ᱞᱮᱭᱟ ᱱᱚᱰᱮ ᱠᱷᱚᱱ ᱦᱚᱸ᱾ ᱚᱠᱟ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱠᱨᱩᱥᱱᱚ ᱢᱳᱦᱚᱱ ᱢᱩᱨᱢᱩ᱾ ᱳᱰᱤᱥᱟ ᱟᱹᱫᱤᱵᱟᱹᱥᱤ ᱚᱫᱷᱤᱠᱟᱨ ᱢᱚᱧᱪᱚ ᱠᱷᱚᱱ ᱞᱤᱧ ᱦᱮᱡ ᱟᱠᱟᱱᱟ, ᱵᱷᱳᱜᱽᱨᱟᱭ ᱵᱞᱚᱠ ᱠᱷᱚᱱ᱾ ᱛᱚ, ᱛᱮᱦᱮᱧ ᱱᱚᱣᱟ ᱵᱚᱥᱛᱟ ᱵᱞᱚᱠ ᱢᱚᱦᱟᱫᱮᱵ ᱥᱚᱨᱟᱭ ᱟᱹᱛᱩ ᱨᱮ ᱢᱤᱫᱴᱟᱝ ᱥᱟᱱᱛᱟᱲ 20-22 ᱵᱚᱨᱥᱚ ᱦᱩᱭᱩᱜ ᱠᱟᱱᱟ, ᱱᱚᱰᱮ ᱡᱟᱭᱜᱟ ᱠᱤᱨᱤᱧ ᱠᱟᱛᱮ ᱢᱮᱱᱟᱜ ᱠᱚᱣᱟ᱾ ᱟᱨ ᱱᱩᱠᱩ ᱪᱷᱟᱹᱛᱤᱠ ᱠᱚ ᱟᱨ ᱛᱚᱦᱥᱤᱞ ᱠᱚ, ᱯᱩᱞᱤᱥ ᱵᱟᱞᱟ ᱠᱚ ᱟᱹᱰᱤ ᱠᱚ ᱦᱚᱭᱨᱟᱱ ᱦᱚᱨᱠᱚᱛᱮᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱞᱮ ᱫᱟᱹᱲ ᱦᱮᱡ ᱟᱠᱟᱱᱟ᱾ ᱚᱱᱟ ᱢᱟᱲᱟᱝ ᱨᱮᱦᱚᱸ ᱞᱮ ᱦᱮᱡ ᱟᱠᱟᱱᱟ᱾ ᱟᱨ ᱛᱮᱦᱮᱧ ᱚᱠᱟ ᱱᱳᱴᱤᱥ ᱠᱚ ᱡᱟᱹᱨᱤ ᱟᱠᱟᱫᱼᱟ, ᱱᱩᱠᱩ ᱠᱚ ᱮᱢ ᱟᱠᱟᱫ ᱠᱚᱣᱟ, ᱱᱚᱣᱟ ᱪᱷᱟᱴᱠᱟ ᱨᱮᱠᱚ ᱱᱳᱴᱤᱥ ᱠᱚ ᱢᱟᱨᱟᱣ ᱦᱚᱴᱚ ᱟᱠᱟᱫ ᱠᱚᱣᱟ, ᱱᱳᱴᱤᱥ ᱵᱟᱠᱚ ᱨᱤᱥᱤᱵᱷ ᱟᱠᱟᱫᱼᱟ᱾ ᱠᱤᱱᱛᱩ ᱱᱚᱣᱟ ᱱᱳᱴᱤᱥ ᱫᱚ ᱱᱩᱠᱩᱣᱟᱜ ᱯᱞᱚᱴ ᱫᱚ ᱵᱟᱝ ᱠᱟᱱᱟ, ᱠᱤᱱᱛᱩ ᱡᱚᱵᱚᱨᱫᱚᱥᱛ ᱦᱮᱡ ᱟᱠᱟᱱᱟ ᱠᱚ ᱱᱩᱠᱩ ᱱᱚᱣᱟ ᱡᱟᱭᱜᱟ ᱠᱚ ᱰᱤᱢᱟᱨᱠᱮᱥᱚᱱᱟ ᱢᱮᱱᱛᱮ᱾ ᱦᱮᱡ ᱠᱟᱛᱮ ᱛᱷᱟᱱᱟ ᱵᱟᱞᱟ ᱦᱚᱸᱞᱮ ᱠᱩᱞᱤ ᱠᱮᱫ ᱠᱚᱣᱟ, ᱢᱟᱱᱮ, ᱚᱠᱟ ᱡᱟᱭᱜᱟ ᱯᱮ ᱰᱤᱢᱟᱨᱠᱮᱥᱚᱱ ᱯᱮ ᱦᱮᱡ ᱟᱠᱟᱱᱟ? ᱵᱟᱝᱟ, ᱱᱚᱣᱟ ᱱᱤᱱᱟᱹᱜ ᱱᱚᱢᱵᱚᱨ ᱯᱞᱚᱴ, ᱱᱚᱣᱟ ᱱᱚᱢᱵᱚᱨ ᱯᱞᱚᱴ ᱢᱟ ᱱᱩᱠᱩᱣᱟᱜ ᱢᱟ ᱵᱟᱝ ᱠᱟᱱᱟ᱾ 222᱾ ᱟᱨ 222 ᱟᱨ 95, 222 ᱵᱟ 95᱾ ᱟᱪᱪᱷᱟ, ᱚᱱᱟ ᱠᱷᱟᱹᱛᱤᱨ ᱛᱮ ᱟᱫᱚ ᱟᱞᱮ ᱰᱤᱢᱟᱨᱠᱮᱥᱚᱱ ᱵᱟᱞᱮ ᱰᱤᱢᱟᱨᱠᱮᱥᱚᱱ ᱦᱚᱪᱚ ᱟᱠᱟᱫ ᱠᱚᱣᱟ, ᱛᱷᱟᱱᱟ ᱵᱟᱞᱟ ᱦᱚᱸᱠᱚ ᱨᱩᱣᱟᱹᱲ ᱟᱠᱟᱱᱟ᱾ ᱟᱨ ᱱᱚᱣᱟ ᱯᱚᱨᱮ ᱡᱩᱫᱤ ᱵᱟᱨᱚᱢᱵᱟᱨ ᱱᱚᱝᱠᱟ ᱜᱮᱠᱚ ᱦᱚᱭᱨᱟᱱ ᱠᱚᱣᱟ, ᱦᱚᱨᱠᱚᱛ ᱠᱚᱣᱟ, ᱛᱟᱦᱚᱞᱮ ᱟᱞᱮ ᱵᱤᱵᱷᱤᱱᱱᱚ ᱜᱚᱬᱚ ᱥᱚᱝᱜᱚᱴᱷᱚᱱ ᱤᱫᱤ ᱠᱟᱛᱮ ᱱᱩᱠᱩ ᱠᱷᱟᱹᱛᱤᱨ ᱛᱮ ᱟᱱᱫᱳᱞᱚᱱ ᱟᱞᱮ ᱡᱳᱨᱥᱳᱨ᱾ ᱟᱱᱫᱳᱞᱚᱱ ᱪᱷᱟᱲᱟ ᱪᱮᱫ ᱦᱚᱸ ᱜᱚᱛᱤ ᱵᱟᱹᱪᱩᱜ ᱟᱹᱱᱤᱡ᱾ ᱱᱤᱭᱟᱹ ᱜᱮ ᱞᱟᱹᱭ ᱠᱟᱛᱮ ᱢᱩᱪᱟᱹᱫ ᱠᱮᱫ ᱟᱹᱧ᱾ ᱡᱚᱦᱟᱨ᱾ ᱢᱩᱪᱟᱹᱫ ᱠᱷᱚᱵᱚᱨ᱾ ᱯᱚᱪᱷᱤᱢ ᱢᱮᱫᱤᱱᱤᱯᱩᱨ ᱨᱮᱱᱟᱜ ᱠᱷᱚᱲᱚᱜᱽᱯᱩᱨ ᱡᱟᱯᱟᱜ ᱵᱟᱹᱞᱤᱪᱚᱠ ᱨᱮ ᱥᱮᱨᱢᱟ ᱡᱟᱹᱲᱤ ᱡᱟᱨᱜᱮ ᱡᱟᱹᱯᱩᱫ ᱵᱟᱱ ᱫᱟᱜ ᱛᱮ ᱜᱚᱴᱟ ᱯᱟᱲᱟ ᱞᱟᱞᱮ ᱪᱟᱯᱮ ᱟᱠᱟᱱᱟ᱾ ᱚᱱᱟ ᱵᱟᱱ ᱫᱟᱜ ᱛᱮ ᱦᱚᱨ ᱰᱟᱦᱟᱨ ᱩᱱᱩᱢ ᱥᱟᱶᱛᱮ ᱚᱲᱟᱜ ᱫᱩᱣᱟᱹᱨ ᱠᱚᱨᱮ ᱫᱟᱜ ᱵᱚᱞᱚ ᱠᱟᱛᱮ ᱨᱟᱹᱯᱩᱫ ᱞᱟᱹᱸᱫᱩᱲ ᱟᱠᱟᱱᱟ᱾ ᱦᱚᱲ ᱠᱚ ᱟᱥᱨᱟ ᱵᱟᱝᱛᱮ ᱦᱟᱸᱰᱮ ᱱᱟᱸᱰᱮ ᱨᱮᱞ ᱥᱴᱮᱥᱚᱱ ᱠᱚᱨᱮ ᱠᱚ ᱡᱟᱸᱫᱮ ᱛᱟᱸᱫᱮ ᱵᱟᱲᱟᱭ ᱠᱟᱱᱟ᱾ ᱵᱟᱝ ᱫᱚ ᱡᱚᱢ ᱧᱩ ᱨᱮᱱᱟᱜ ᱴᱷᱤᱠᱟᱹᱱ ᱢᱮᱱᱟᱜ, ᱵᱟᱝ ᱫᱚ ᱜᱤᱛᱤᱡ ᱫᱩᱲᱩᱵ ᱨᱮᱱᱟᱜ ᱥᱩᱠ ᱢᱮᱱᱟᱜ᱾ ᱧᱮᱞ ᱛᱮ ᱵᱟᱝ ᱠᱚ ᱴᱷᱤᱠᱟᱹᱜ ᱠᱟᱱᱟ ᱚᱠᱚᱭ ᱠᱚᱫᱚ ᱨᱮᱸᱜᱮᱡ ᱟᱨ ᱚᱠᱚᱭ ᱠᱚᱫᱚ ᱠᱤᱥᱟᱹᱬ᱾ ᱛᱚᱵᱮ ᱫᱮᱞᱟ ᱚᱱᱟ ᱴᱚᱴᱷᱟ ᱠᱚᱨᱮᱱᱟᱜ ᱡᱷᱚᱞᱚᱠ ᱠᱚᱵᱚ ᱧᱮᱞ ᱥᱟᱸᱜᱮ ᱞᱮᱜᱮ᱾ पूरा भर्ती। যেগুলো লেয়ার বেরিয়ে যায়। ᱚᱲᱟᱜ ᱠᱚ ᱧᱮᱞ ᱟᱠᱚ, ᱫᱟᱜ ᱪᱤᱠᱟᱹ ᱵᱚᱞᱚ? ᱤ ᱵᱟᱵᱟ! এই তো। এখন যাচ্ছ? আর সবকে পাঠিয়েছি আমি। ᱱᱚᱣᱟ ᱫᱚ ᱵᱷᱳᱜᱽᱯᱩᱨ ᱵᱟᱞᱤᱪᱚᱠ᱾ ᱚᱠᱟ ᱞᱮᱠᱟ ᱫᱟᱜ ᱛᱮᱞᱮ ᱵᱚᱱᱱᱟ ᱟᱠᱟᱱᱟ᱾ ᱚᱲᱟᱜ ᱫᱩᱣᱟᱹᱨ ᱡᱷᱚᱛᱚ ᱰᱩᱵᱩᱡ ᱪᱟᱵᱟ ᱟᱠᱟᱱ ᱛᱟᱠᱚᱣᱟ᱾ ᱱᱚᱣᱟ ᱠᱞᱟᱵᱽ ᱢᱚᱫᱽᱫᱷᱮ ᱨᱮᱜᱮ 70-72 ᱡᱚᱱ ᱦᱚᱲ ᱟᱥᱨᱚᱭ ᱠᱚ ᱦᱟᱛᱟᱣ ᱟᱠᱟᱫᱟ᱾ ᱟᱹᱰᱤ ᱠᱚᱥᱴᱚ ᱛᱮ ᱫᱤᱱ ᱠᱚ ᱪᱟᱞᱟᱣᱮᱫᱼᱟ᱾ ᱛᱮᱦᱮᱧ ᱪᱟᱣᱞᱮ ᱦᱚᱸ ᱵᱟᱹᱱᱩᱜ ᱟᱹᱱᱤᱡ, ᱤᱥᱤᱱ ᱠᱟᱛᱮ ᱵᱟᱠᱚ ᱡᱚᱢ ᱫᱟᱲᱮᱭᱟᱜ ᱠᱟᱱᱟ᱾ ᱵᱟᱨ ᱯᱮ ᱦᱚᱲ ᱠᱚ ᱪᱟᱞᱟᱣ ᱠᱟᱱᱟ ᱪᱟᱣᱞᱮ ᱠᱟᱞᱮᱠᱥᱚᱱ, ᱦᱮᱡ ᱠᱟᱛᱮ ᱩᱱᱠᱩ ᱠᱚ ᱨᱩᱣᱟᱹᱲ ᱞᱮᱱᱠᱷᱟᱱ ᱟᱫᱚ ᱦᱟᱸᱜ ᱤᱥᱤᱱ ᱠᱟᱛᱮ ᱠᱚ ᱡᱚᱢᱟ᱾ ᱦᱮᱸ᱾ 78 ᱨᱮᱱᱟᱜ ᱡᱟᱦᱟᱸ ᱵᱚᱱᱱᱟ ᱦᱩᱭ ᱞᱮᱱᱟ, ᱚᱱᱟ ᱠᱷᱚᱱᱟᱜ ᱦᱚᱸᱠᱚ ᱞᱟᱹᱭᱫᱟ ᱦᱟᱯᱲᱟᱢ ᱠᱚ ᱡᱮ ᱚᱱᱟ ᱠᱷᱚᱱᱟᱜ ᱦᱚᱸ ᱟᱨᱦᱚᱸ ᱱᱚᱣᱟ ᱫᱚ ᱢᱟᱨᱟᱝ ᱵᱚᱱᱱᱟ ᱠᱟᱱᱟ᱾ তোমাদের ঘর যাচ্ছ? ঘর যাবো না। মরে গেলাম। ᱫᱩᱣᱟᱹᱨ ᱥᱮᱫ ᱨᱟᱠᱟᱵ ᱢᱮ᱾ ᱫᱩᱣᱟᱹᱨ ᱥᱮᱫ ᱨᱟᱠᱟᱵ ᱢᱮ᱾ ᱯᱷᱳᱱ ᱟᱪᱷᱮ ᱨᱮ᱾ ᱵᱟᱱᱛᱮ ᱰᱩᱵᱩᱡ ᱟᱠᱟᱫ ᱞᱮᱭᱟᱭ᱾ ᱟᱨ ᱱᱚᱣᱟ ᱫᱚ ᱦᱩᱭᱩᱜ ᱠᱟᱱᱟ ᱵᱟᱹᱞᱤᱪᱚᱠ, ᱵᱷᱳᱜᱽᱯᱩᱨ᱾ ᱤᱧᱟᱹᱜ ᱧᱩᱛᱩᱢ ᱦᱩᱭᱩᱜ ᱠᱟᱱᱟ ᱵᱟᱥᱚᱱᱛᱤ ᱢᱩᱨᱢᱩ, ᱰᱮᱵᱽᱨᱟ ᱛᱷᱟᱱᱟ᱾ ᱱᱚᱜᱼᱚᱭ ᱛᱟᱦᱞᱮ ᱚᱲᱟᱜ ᱵᱟᱱ ᱟᱠᱟᱫ᱾ ᱱᱚᱜᱼᱚ ᱱᱚᱝᱠᱟ ᱚᱲᱟᱜ ᱠᱚ ᱰᱩᱵᱩᱡ ᱟᱠᱟᱱ ᱛᱟᱞᱮᱭᱟ, ᱨᱟᱹᱯᱩᱫ ᱟᱠᱟᱱ ᱛᱟᱞᱮᱭᱟ, ᱡᱚᱢᱟᱜ ᱠᱚ ᱵᱟᱞᱮ ᱧᱟᱢᱮᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾